ᱵᱟᱡᱟᱨ ᱥᱮᱫ ᱥᱮᱱ ᱦᱩᱭᱩᱜᱼᱟ ᱱᱟᱣᱟ ᱟᱝᱜᱽᱨᱚᱵ ᱠᱤᱨᱤᱧ, ᱵᱟᱡᱟᱨ ᱥᱮᱫ ᱥᱮᱱ ᱦᱩᱭᱩᱜᱼᱟ ᱱᱟᱣᱟ ᱟᱝᱜᱽᱨᱚᱵ ᱠᱤᱨᱤᱧ, ᱟᱨ ᱛᱤᱦᱤᱧ ᱫᱚᱧ ᱨᱳᱥᱴ ᱛᱟᱵᱚᱱᱟ ᱰᱚᱵᱚᱞ ᱢᱤᱱᱤᱝ ᱥᱮᱨᱮᱧ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱦᱚᱸᱯᱮ ᱧᱮᱞᱮᱧ ᱠᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ, ᱛᱤᱦᱤᱧ ᱫᱚ ᱟᱵᱟᱨ ᱰᱚᱵᱚᱞ ᱢᱤᱱᱤᱝ ᱥᱮᱨᱮᱧ ᱤᱧ ᱟᱹᱜᱩ ᱟᱠᱟᱫ ᱛᱟᱵᱚᱱᱟ᱾ ᱱᱚᱣᱟ ᱥᱮᱨᱮᱧ ᱯᱮ ᱟᱸᱡᱚᱢ ᱞᱮᱠᱷᱟᱱ ᱟᱢᱨᱮᱱ ᱡᱟᱹᱯᱤᱫ ᱠᱚᱞᱟ ᱦᱚᱸᱭ ᱧᱤᱨ ᱵᱮᱨᱮᱫᱼᱟ᱾ ᱵᱚᱞᱮᱱ ᱠᱤ? ᱦᱮᱸ, ᱮᱠᱫᱚᱢ ᱴᱷᱤᱠ ᱯᱮ ᱟᱸᱡᱚᱢ ᱟᱠᱟᱫᱟ᱾ ᱛᱚ ᱪᱚᱞᱚ, ᱟᱨ ᱯᱷᱟᱞᱛᱩ ᱵᱟᱝ ᱵᱚᱠᱟᱣ ᱠᱟᱛᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱨᱮ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ, ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱮᱠᱥᱚᱱ! ᱥᱤᱞᱯᱤᱧ ᱞᱟᱝ ᱞᱟᱝ ᱧᱤᱫᱟᱹᱢ ᱡᱷᱤᱡ ᱠᱟᱜ, ᱡᱤᱞᱮᱢ ᱩᱛᱩᱭ ᱟᱢ ᱫᱚᱢ ᱡᱟᱹᱯᱤᱫ ᱠᱟᱜ᱾ ᱟᱢ ᱵᱩᱡᱽ ᱫᱟᱲᱮᱭᱟᱜ ᱠᱟᱱᱟᱢ? ᱱᱚᱣᱟ ᱥᱮᱨᱮᱧ ᱨᱮᱭᱟᱜ ᱢᱟᱱᱮᱢ ᱵᱩᱡᱽ ᱫᱟᱲᱮᱭᱟᱜ ᱠᱟᱱᱟ? ᱵᱩᱡᱽ ᱫᱟᱲᱮᱭᱟᱜ ᱠᱟᱱᱟᱢ? ᱟᱢᱮᱢ ᱵᱩᱡᱽ ᱫᱟᱲᱮᱭᱟᱜ ᱠᱟᱱᱟ ᱱᱚᱣᱟ ᱥᱮᱨᱮᱧ ᱨᱮᱭᱟᱜ ᱢᱟᱱᱮ ᱪᱮᱫ ᱮ ᱢᱮᱱ ᱦᱚᱪᱚᱭᱮᱫᱟ? ᱱᱟ᱾ ᱠᱳᱱᱳ ᱵᱮᱯᱟᱨ ᱵᱟᱝ, ᱤᱧ ᱪᱮᱫ ᱞᱟᱹᱜᱤᱫ ᱦᱤᱱᱟᱹᱧᱟ? ᱪᱮᱫ ᱞᱟᱹᱜᱤᱫ ᱱᱚᱣᱟ ᱵᱷᱤᱰᱤᱭᱳᱧ ᱡᱩᱛ ᱮᱫᱟ? ᱤᱧᱤᱧ ᱞᱟᱹᱭ ᱯᱮ ᱱᱚᱣᱟ ᱥᱮᱨᱮᱧ ᱨᱮᱭᱟᱜ ᱢᱟᱱᱮ ᱪᱮᱫ? ᱛᱟᱭ? ᱪᱮᱫ ᱞᱮᱠᱟᱭ ᱥᱮᱨᱮᱧ, ᱪᱮᱫ ᱮ ᱢᱮᱱ ᱦᱚᱪᱚᱭᱮᱫᱟ ᱩᱱᱤ ᱰᱚᱵᱚᱞ ᱢᱤᱱᱤᱝ ᱟᱛᱮ? ᱛᱚ ᱪᱚᱞᱚ ᱵᱚᱱ ᱥᱩᱨᱩ ᱞᱮᱜᱮ᱾ ᱦᱟᱺᱰᱤ ᱴᱩᱠᱩᱡ ᱤᱧ ᱛᱚᱲᱚᱢ ᱟᱠᱟᱫ, ᱪᱟᱨ ᱦᱟᱺᱰᱤ ᱦᱚᱧ ᱛᱟᱝ ᱟᱠᱟᱫ, ᱵᱚᱞᱚ ᱦᱤᱡᱩᱜ ᱢᱮ ᱚᱲᱟᱜ ᱵᱷᱤᱛᱨᱤ ᱵᱚᱸᱜᱟ ᱡᱮᱞᱮᱠᱟ᱾ ᱥᱮᱨᱮᱧ ᱫᱚ ᱡᱟᱦᱟᱸ ᱞᱮᱠᱟ ᱜᱮ ᱥᱮᱨᱮᱧᱮ, ᱱᱩᱭ ᱫᱚ ᱠᱤᱱᱛᱩ ᱮᱴᱟᱜ ᱮ ᱢᱮᱱ ᱦᱚᱪᱚᱭᱮᱫᱟ᱾ ᱟᱨ ᱱᱚᱣᱟ ᱪᱮᱫ ᱮ ᱢᱮᱱ ᱦᱚᱪᱚᱭᱮᱫᱟ, ᱚᱱᱟ ᱫᱚ ᱥᱩᱫᱷᱩ ᱤᱧ ᱞᱮᱠᱟᱱ ᱞᱮᱡᱮᱱᱰ ᱜᱮᱠᱚ ᱵᱩᱡᱽ ᱫᱟᱲᱮᱭᱟᱜᱼᱟ, ᱮᱴᱟᱜ ᱦᱚᱲ ᱫᱚ ᱵᱟᱝ᱾ और अभी तो रुको, क्लाइमैक्स अभी बाकी है। ᱵᱷᱟᱭ, ᱢᱮᱱᱫᱟᱹᱧ ᱤᱧ ᱫᱚ ᱥᱮᱨᱮᱧ ᱫᱚ ᱟᱵᱚᱣᱟᱜ ᱫᱚ ᱦᱩᱭᱩᱜ ᱠᱟᱱᱟ ᱤᱢᱳᱥᱚᱱᱟᱞ᱾ ᱡᱚᱠᱷᱚᱱ ᱜᱮ ᱟᱵᱚᱣᱟᱜ ᱢᱩᱰ ᱠᱷᱟᱨᱟᱯ ᱛᱟᱦᱮᱱᱟ ᱵᱟᱝ, ᱛᱚᱠᱷᱚᱱ ᱜᱮ ᱢᱚᱡᱽ ᱢᱚᱡᱽ ᱥᱮᱨᱮᱧ ᱵᱚᱱ ᱟᱸᱡᱚᱢᱟ᱾ ᱠᱤᱱᱛᱩ ᱠᱤᱪᱷᱩ ᱜᱟᱸᱡᱟᱠᱷᱳᱨ ᱦᱚᱲ ᱦᱮᱱᱟᱜ ᱟᱠᱟᱫ ᱠᱚᱣᱟ, ᱱᱚᱜᱼᱚ ᱱᱚᱝᱠᱟᱱᱟᱜ ᱥᱮᱨᱮᱧ ᱠᱚ ᱛᱩᱫ ᱮᱫᱟ᱾ ᱢᱟᱱᱮ ᱱᱚᱣᱟ ᱥᱮᱨᱮᱧ ᱛᱩᱫ ᱨᱮᱭᱟᱜ ᱠᱳᱱᱳ ᱢᱟᱱᱮ ᱦᱮᱱᱟᱜᱼᱟ? ᱡᱟᱦᱟᱸᱭ ᱱᱚᱣᱟ ᱞᱤᱨᱤᱠᱥ ᱮ ᱚᱞ ᱠᱟᱫᱟ ᱵᱟᱝ, ᱩᱱᱤᱭᱟᱜ ᱵᱩᱫᱽᱫᱷᱤ ᱫᱚ ᱰᱷᱮᱠᱮᱨ ᱦᱮᱱᱟᱜ ᱛᱟᱭᱟ᱾ ᱟᱨ ᱵᱟᱝ ᱫᱚ ᱤᱡ ᱛᱩᱫ ᱟᱠᱟᱫ ᱚᱱᱟ ᱵᱩᱫᱽᱫᱷᱤ ᱦᱚᱸ ᱵᱟᱝ ᱫᱚ ᱪᱮᱫ? ᱪᱤᱞᱤ ᱱᱟ, ᱠᱳᱱᱳ ᱵᱩᱫᱽᱫᱷᱤ ᱥᱩᱫᱽᱫᱷᱤ ᱵᱟᱹᱱᱩᱜ ᱛᱟᱢᱟ, ᱱᱚᱝᱠᱟᱱᱟᱜ ᱞᱤᱨᱤᱠᱥ ᱮᱢ ᱚᱞ ᱮᱫᱟ, ᱩᱱᱟᱹᱜ ᱦᱚᱲ ᱠᱚ ᱟᱸᱡᱚᱢᱮᱫ ᱛᱟᱢᱟ᱾ ᱪᱤᱞᱤ ᱪᱷᱤᱸᱫᱽᱨᱤ ᱫᱟᱲᱟᱣ ᱟᱛᱟᱢ, ᱥᱚᱵᱚᱜ ᱟᱛᱟᱢ, ᱟᱨ ᱪᱮᱫ ᱠᱚ ᱮᱜᱮᱨ ᱦᱮᱱᱟᱜᱼᱟ, ᱵᱟᱹᱧ ᱫᱤᱥᱟᱹᱭᱮᱫᱟ ᱱᱤᱛᱚᱜ ᱫᱚ, ᱵᱷᱤᱰᱤᱭᱳᱧ ᱡᱩᱛᱮᱫ ᱛᱮ ᱞᱮᱣᱲᱟ᱾ ᱡᱚᱛᱚ ᱟᱢ ᱴᱷᱮᱱ ᱫᱤᱥᱟᱹᱭᱟ ᱵᱟᱝ, ᱮᱲᱮ ᱮᱜᱮᱨ ᱢᱮᱜᱮᱭᱟ᱾ ᱱᱚᱣᱟ ᱵᱷᱤᱰᱤᱭᱳ ᱨᱮ ᱡᱩᱫᱤᱧ ᱫᱤᱥᱟᱹᱭᱟ ᱵᱟᱝ, ᱛᱟᱣ ᱮᱜᱮᱨ ᱢᱮᱜᱮᱭᱟ, ᱥᱚᱵᱚᱜ ᱟᱛᱟ᱾ ᱚᱠᱚᱭᱴᱟᱜ ᱪᱚ ᱱᱚᱣᱟ ᱵᱷᱤᱰᱤᱭᱳ ᱡᱩᱛ, ᱢᱟᱱᱮ ᱚᱠᱚᱭᱴᱟᱜ ᱪᱚ ᱱᱚᱣᱟ ᱞᱤᱨᱤᱠᱥ ᱮ ᱚᱞ ᱟᱲᱟᱜ ᱠᱟᱜ, ᱫᱟᱲᱟᱣ ᱟᱛᱟᱭ ᱨᱩᱱᱰᱤ ᱠᱷᱟᱞ ᱵᱷᱩᱨᱤ ᱥᱮ ᱠᱷᱟᱞ ᱵᱷᱚᱨᱟ ᱠᱟᱱᱟᱭ ᱮᱲᱮᱨ᱾ ᱞᱤᱨᱤᱠᱥ ᱨᱮᱭᱟᱜ ᱜᱚᱜᱚ ᱵᱚᱱ ᱠᱚᱭ ᱢᱤᱫ ᱟᱠᱟᱫ ᱠᱚᱣᱟ ᱫᱮᱲᱟᱣᱟᱛ ᱛᱟᱭ᱾ ᱱᱚᱣᱟ ᱫᱚ ᱠᱳᱱᱳ ᱥᱮᱨᱮᱧ ᱦᱩᱭᱱᱟ ᱮᱲᱮ? ᱰᱚᱵᱚᱞ ᱢᱤᱱᱤᱝ ᱥᱮᱨᱮᱧ ᱦᱚᱸ ᱮᱲᱮ᱾ ᱛᱷᱚᱲᱟ ᱢᱚᱡᱽ ᱧᱚᱜ ᱥᱮᱨᱮᱧ ᱢᱮ, ᱢᱟᱱᱮ ᱞᱤᱨᱤᱠᱥ ᱚᱞ ᱢᱮ᱾ ᱥᱤᱝᱜᱟᱨᱟᱜ ᱫᱚ ᱪᱮᱫ? ᱪᱮᱫ ᱞᱮᱠᱟ ᱞᱤᱨᱤᱠᱥ ᱮ ᱧᱟᱢᱟ ᱚᱱᱠᱟ ᱜᱮ ᱥᱮ ᱥᱮᱨᱮᱧᱟ᱾ ᱡᱟᱦᱟᱸᱭ ᱞᱤᱨᱤᱠᱥ ᱮ ᱚᱞ ᱠᱟᱫᱟ ᱩᱱᱤᱭᱟᱜ ᱰᱷᱮᱠᱮ ᱨᱮ ᱜᱷᱩᱨ ᱜᱷᱩᱨᱤ ᱦᱮᱱᱟᱜ ᱛᱟᱭᱟ᱾ ᱠᱟᱛᱷᱟᱴᱟ ᱴᱷᱤᱠᱤ ᱵᱚᱞᱮᱪᱷᱮᱱ᱾ ᱫᱟᱠᱟ ᱴᱩᱠᱩᱡ ᱵᱟᱢ ᱫᱟᱯᱟᱞ ᱟᱠᱟᱫ, ᱩᱛᱩ ᱪᱮᱞᱟᱝ ᱦᱚᱸᱢ ᱚᱴᱟᱜ ᱟᱠᱟᱫ, ᱴᱚᱞᱟ ᱥᱮᱛᱟ ᱠᱚ ᱪᱟᱴᱚᱜ ᱛᱟᱢᱟ ᱫᱟᱠᱟ ᱴᱩᱠᱩᱡ ᱮᱱᱟ᱾ ᱠᱚᱲᱟ ᱦᱚᱲ ᱫᱚᱠᱚ ᱦᱩᱭᱱᱟ ᱢᱤᱫ ᱯᱨᱚᱠᱟᱨ ᱨᱮᱱ ᱥᱮᱛᱟ᱾ ᱩᱱᱠᱩ ᱫᱚ ᱡᱷᱤᱡ ᱠᱚ ᱧᱟᱢᱟ, ᱥᱟᱢᱟᱱ ᱡᱷᱤᱡ ᱠᱚ ᱧᱟᱢ ᱠᱷᱟᱱ ᱩᱱᱠᱩ ᱫᱚᱠᱚ ᱪᱟᱴᱚᱜ ᱜᱮᱭᱟ ᱛᱚ᱾ ᱪᱟᱴᱚᱜ ᱥᱮ ᱩᱱᱠᱩ ᱫᱚᱠᱚ ᱴᱷᱮᱞᱟᱣ ᱜᱮᱭᱟ ᱛᱚ, ᱞᱚᱞᱚ ᱥᱟᱵᱚᱱ ᱠᱚ ᱴᱷᱮᱞᱟᱣᱟᱜ ᱜᱮᱭᱟ᱾ ᱟᱢ ᱫᱚ ᱚᱱᱟ ᱫᱚ ᱟᱢᱟᱜ ᱵᱮᱯᱟᱨ ᱡᱮ ᱟᱢ ᱢᱚᱡᱽ ᱛᱮ ᱚᱱᱟ ᱫᱚᱢ ᱫᱚᱦᱚᱭ ᱛᱟᱢᱟ᱾ ᱟᱢ ᱢᱚᱡᱽ ᱛᱮᱢ ᱫᱚᱦᱚᱭ ᱛᱟᱢ ᱠᱷᱟᱡ ᱫᱚ ᱴᱷᱤᱠ ᱜᱮ ᱛᱟᱦᱮᱱ ᱛᱟᱢᱟ, ᱟᱨ ᱡᱩᱫᱤᱢ ᱦᱚᱴᱟᱜ ᱠᱟᱛᱮᱢ ᱜᱤᱛᱤᱡ ᱠᱚᱜ ᱠᱷᱟᱡ ᱫᱚ ᱚᱱᱟ ᱫᱚ ᱞᱮᱵᱲᱟ ᱥᱮᱛᱟ ᱫᱚᱠᱚ ᱪᱟᱴᱚᱜ ᱟᱛᱟᱢ ᱜᱮᱭᱟ᱾ ᱥᱮᱛᱟᱣᱟᱜ ᱠᱟᱹᱢᱤ ᱜᱮ ᱦᱩᱭᱩᱜ ᱠᱟᱱᱟ ᱪᱟᱴᱚᱜ ᱵᱟᱲᱟᱭ᱾ ᱩᱱᱠᱩ ᱫᱚᱠᱚ ᱪᱟᱴᱚᱜ ᱡᱤ ᱵᱟᱲᱟᱭᱟᱠᱚ ᱚᱠᱟ ᱠᱚᱨᱮ ᱪᱮᱫ ᱡᱤᱱᱤᱥ ᱠᱚ ᱦᱮᱱᱟᱜᱼᱟ᱾ ᱛᱚᱵᱮ ᱛᱚ ᱩᱱᱠᱩ ᱫᱚᱠᱚ ᱡᱟᱦᱟᱸᱴᱷᱮᱡ ᱜᱮ ᱡᱤᱞ ᱠᱚᱢ ᱩᱛᱩᱭᱟ, ᱚᱸᱰᱮ ᱥᱚᱸᱜᱮ ᱥᱚᱸᱜᱮ ᱪᱟᱞᱟᱣ ᱮᱱ ᱜᱮ ᱩᱱᱤ ᱥᱮᱛᱟ᱾ ᱥᱮᱨᱚᱠᱚᱢ ᱠᱚᱲᱟ ᱦᱚᱸ ᱥᱮᱛᱟ ᱞᱮᱠᱟᱜᱮ, ᱡᱟᱦᱟᱸ ᱴᱷᱮᱡ ᱜᱮ ᱦᱟᱱᱟ ᱥᱟᱢᱟᱱᱮ ᱧᱟᱢᱟᱭ ᱡᱷᱤᱡ ᱠᱚᱨᱟ, ᱚᱸᱰᱮ ᱜᱮ ᱡᱤ ᱡᱤᱛᱮ ᱪᱟᱞᱟᱜᱼᱟ ᱟᱨ ᱴᱷᱮᱞᱟᱣᱟᱜᱼᱟ ᱞᱚᱞᱚ ᱥᱟᱵᱚᱱ᱾ ᱟᱨ ᱡᱟᱦᱟᱸᱭ ᱠᱤᱱ ᱥᱮᱨᱮᱧ ᱠᱮᱫᱟ ᱱᱩᱠᱤᱱ ᱯᱚᱭᱨᱟᱱᱤ ᱛᱟᱹᱠᱤᱱ, ᱵᱷᱟᱭ ᱟᱵᱮᱱ ᱫᱚ ᱱᱮᱛᱟᱨ ᱫᱚ ᱢᱟᱱᱮ ᱦᱟᱭ ᱞᱮᱵᱷᱮᱞ ᱨᱮᱱ ᱥᱤᱝᱜᱟᱨ ᱠᱟᱱᱟ ᱵᱮᱱ, ᱟᱵᱮᱱ ᱛᱷᱚᱲᱟ ᱞᱤᱨᱤᱠᱥ ᱧᱮᱞ ᱠᱟᱛᱮ ᱥᱮᱨᱮᱧ ᱵᱮᱱ, ᱥᱮ ᱟᱵᱮᱱ ᱦᱚᱸ ᱚᱱᱠᱟ ᱜᱮᱵᱮᱱ ᱪᱟᱹᱭᱚᱜ ᱠᱟᱱᱟ ᱱᱚᱝᱠᱟ ᱯᱷᱟᱹᱞᱛᱩ ᱯᱷᱟᱹᱞᱛᱩ ᱥᱮᱨᱮᱧ ᱠᱟᱛᱮ ᱵᱷᱟᱭᱨᱟᱞᱚᱜ? ᱵᱷᱟᱭ ᱛᱷᱚᱲᱟ ᱠᱳᱣᱟᱞᱤᱴᱤ ᱧᱚᱜ ᱥᱮᱨᱮᱧ ᱵᱮᱱ ᱟᱵᱮᱱ, ᱵᱟᱠᱷᱟᱡ ᱟᱵᱮᱱ ᱜᱮ ᱚᱞ ᱵᱮᱱ᱾ ᱥᱤᱝᱜᱟᱨ ᱱᱮᱛᱟᱨ ᱟᱠᱚ ᱜᱮᱠᱚ ᱚᱞ ᱮᱫᱟ, ᱟᱠᱚ ᱜᱮᱠᱚ ᱥᱮᱨᱮᱧ ᱮᱫᱟ᱾ ᱦᱤᱱᱫᱤ ᱠᱚ ᱵᱟᱢ ᱧᱮᱞ ᱟᱠᱟᱫ ᱠᱚᱣᱟ? ᱟᱠᱚ ᱜᱮ ᱥᱮᱨᱮᱧ ᱠᱚ ᱚᱞ ᱮᱫᱟ, ᱟᱠᱚ ᱜᱮᱠᱚ ᱥᱮᱨᱮᱧ ᱫᱟᱠᱚ᱾ ᱟᱨ ᱟᱵᱮᱱ ᱚᱱᱟ ᱵᱟᱵᱮᱱ ᱫᱟᱲᱮᱭᱟᱜ ᱠᱟᱱᱟ, ᱦᱚᱲ ᱠᱚ ᱚᱞ ᱟᱵᱮᱱ ᱠᱟᱱᱟ ᱚᱱᱟ ᱦᱮᱡᱮᱡ ᱵᱮᱡᱮᱡ ᱤᱭᱟᱹ, ᱵᱟᱞᱮᱨ ᱢᱚᱛᱚᱱ ᱞᱤᱨᱤᱠᱥ ᱠᱚ ᱚᱞ ᱟᱵᱮᱱ ᱠᱟᱱᱟ ᱟᱨ ᱟᱵᱮᱱ ᱫᱚ ᱚᱱᱟ ᱛᱮᱜᱮ ᱵᱮᱱ ᱥᱮᱨᱮᱧ ᱤᱫᱤᱭᱮᱫᱟ᱾ ᱡᱟᱦᱟᱸᱭ ᱠᱚ ᱥᱮᱨᱮᱧ ᱠᱚ ᱟᱸᱡᱚᱢ ᱮᱫᱟ ᱩᱱᱠᱩ ᱠᱚᱢᱮᱱᱴ ᱯᱟᱲᱦᱟᱣ ᱮᱫᱟ, ᱠᱚᱢᱮᱱᱴ ᱪᱮᱫ ᱞᱮᱠᱟ ᱠᱚ ᱠᱚᱢᱮᱱᱴ ᱠᱟᱫᱟ᱾ तुम्हें शर्म है कुछ? कुछ शर्म हया है? ᱱᱚᱣᱟ ᱠᱚ ᱥᱮᱨᱮᱧ ᱟᱸᱡᱚᱢ ᱠᱟᱛᱮ ᱤᱧ ᱫᱚ ᱢᱤᱫᱴᱮᱡ ᱠᱟᱛᱷᱟ ᱜᱤᱧ ᱢᱮᱱᱟ᱾ बंद करो, हाथ जोड़ के मैं मोदी साहब से गुजारिश करता हूँ। ᱦᱮᱸ, ᱱᱚᱜᱼᱚ ᱱᱚᱝᱠᱟᱱᱟᱜ ᱰᱚᱵᱚᱞ ᱢᱤᱱᱤᱝ ᱥᱮᱨᱮᱧ ᱫᱚ ᱵᱚᱱᱫᱚᱭ ᱯᱮ᱾ ᱢᱟᱱᱮ ᱟᱞᱮ ᱵᱚᱦᱚᱜ ᱜᱮ ᱮᱠᱫᱚᱢ ᱦᱮᱝ ᱩᱛᱟᱹᱨᱚᱜ ᱠᱟᱱᱟ ᱱᱚᱣᱟ ᱥᱮᱨᱮᱧ ᱟᱸᱡᱚᱢ ᱛᱮ᱾ ᱠᱳᱱᱳ ᱰᱷᱟᱝ ᱱᱟ ᱰᱷᱚᱝ ᱮᱲᱮᱨ, ᱠᱳᱱᱳ ᱡᱩᱛ ᱜᱮ ᱵᱟᱹᱱᱩᱜ ᱥᱮᱨᱮᱧ ᱨᱮᱭᱟᱜ ᱦᱚᱸ᱾ ᱟᱦᱟᱨᱮ, ᱠᱤ ᱠᱚᱱ? ᱥᱮᱨᱮᱧ ᱠᱟᱹᱫᱟᱹᱧ ᱛᱚ, ᱟᱫᱚ ᱦᱚᱲ ᱢᱚᱡᱽ ᱠᱚ ᱢᱮᱱ ᱟᱨ ᱵᱟᱹᱲᱤᱡ ᱠᱚ ᱢᱮᱱ, ᱚᱱᱟ ᱨᱮᱭᱟᱜ ᱠᱳᱱᱳ ᱪᱤᱱᱛᱟᱹ ᱜᱮ ᱵᱟᱹᱱᱩᱜᱼᱟ᱾ ᱵᱟᱞᱮᱨ ᱢᱚᱛᱚᱱ ᱞᱤᱨᱤᱠᱥ ᱡᱟᱦᱟᱸᱭ ᱚᱞ ᱟᱠᱟᱫᱟ, ᱵᱟᱞᱮᱨ ᱢᱚᱛᱚᱱ ᱨᱟᱭᱴᱟᱨ ᱠᱟᱱᱟᱢ ᱮᱲᱮᱨ᱾ ᱪᱟᱞᱟᱣ ᱠᱟᱛᱮ ᱚᱱᱟ ᱤᱭᱟᱹᱨᱮ ᱚᱱᱟ ᱢᱤᱫ ᱟᱸᱡᱟᱹᱞᱤ ᱤᱭᱟᱹ ᱫᱟᱜ ᱨᱮ ᱰᱩᱵᱩᱡ ᱜᱚᱡᱚᱜ ᱢᱮ, ᱠᱳᱱᱳ ᱵᱩᱫᱽᱫᱷᱤ ᱜᱮ ᱵᱟᱹᱱᱩᱜ ᱛᱟᱢ᱾ तुम चुल्लू भर पानी में जाके डूब के मर जाओ। ᱟᱢ ᱠᱷᱚᱱ ᱩᱱᱠᱩ ᱨᱮᱯᱟᱨ, ᱡᱟᱦᱟᱸ ᱠᱚᱨᱮᱱ ᱠᱚ ᱱᱟᱣᱟ ᱱᱟᱣᱟ ᱨᱮᱯᱟᱨ ᱵᱟᱝ, ᱡᱮ ᱟᱢ ᱢᱚᱫᱷᱩᱠᱩᱱᱰᱟ ᱟᱭ, ᱵᱟᱠᱷᱟᱡ ᱚᱱᱟ ᱤᱭᱟᱹ, ᱡᱟᱦᱟᱸ ᱠᱚ ᱪᱮᱫ ᱠᱚᱣᱟᱜ ᱤᱭᱟᱹ ᱠᱚ ᱢᱮᱱᱮ, ᱤᱭᱟᱹ ᱵᱚᱦᱨᱚᱢᱯᱩᱨ ᱟᱭ, ᱵᱚᱦᱨᱚᱢᱯᱩᱨ ᱟᱭ, ᱩᱱᱠᱩ ᱵᱚᱨᱚᱝ ᱟᱢ ᱠᱷᱚᱱ ᱵᱷᱟᱹᱞᱤ ᱤᱭᱟᱹ ᱞᱤᱨᱤᱠᱥ ᱠᱚ ᱚᱞᱟ᱾ ᱛᱟᱣ ᱥᱚᱛᱛᱚ᱾ ᱱᱚᱝᱠᱟᱱ ᱥᱮᱨᱮᱧ ᱫᱚᱧ ᱢᱩᱴᱩ ᱟᱬᱜᱚ ᱟᱲᱟ ᱪᱚᱴ ᱫᱟᱲᱟᱝ ᱠᱷᱚᱡ, ᱵᱟᱞᱮᱨ ᱢᱚᱛᱚᱱ ᱥᱮᱨᱮᱧ ᱯᱮ ᱡᱩᱛ ᱮᱲ ᱠᱟᱫᱟ ᱮᱲᱮᱨ᱾ ᱱᱚᱝᱠᱟ ᱠᱷᱟᱡ ᱫᱚ ᱤᱧ ᱜᱮ ᱵᱚᱨᱚᱝ ᱵᱷᱟᱹᱞᱤᱧ ᱥᱮᱨᱮᱧᱟ, ᱦᱟᱱᱟ ᱱᱟᱣᱟ ᱯᱷᱟᱞᱛᱩ ᱥᱮᱨᱮᱧ ᱜᱮ ᱤᱧ ᱫᱚ ᱱᱚᱣᱟ ᱠᱷᱚᱡ ᱵᱚᱨᱚᱝ ᱵᱷᱟᱹᱞᱤᱧ ᱥᱮᱨᱮᱧᱟ᱾ ᱤᱧ ᱥᱮᱨᱮᱧ ᱠᱷᱟᱡ ᱵᱚᱨᱚᱝ ᱵᱷᱟᱹᱞᱤ ᱵᱷᱟᱹᱞᱤ ᱵᱷᱤᱭᱩᱥ ᱦᱤᱡᱩᱜᱼᱟ ᱮᱲᱮᱨ᱾ ᱱᱚᱝᱠᱟᱱᱟᱜ ᱥᱮᱨᱮᱧ ᱫᱚᱧ ᱢᱩᱴᱩᱣᱟᱜᱼᱟ, ᱜᱟᱹᱲ ᱢᱟᱨᱟᱱᱤ᱾ बड़ा हरामी हो बेटा। ᱥᱮᱨᱮᱧ ᱨᱮᱭᱟᱜ ᱦᱚᱸ ᱢᱤᱫᱴᱮᱱ ᱥᱤᱢᱟ ᱛᱷᱟᱠᱟ ᱫᱚᱨᱠᱟᱨ᱾ ᱱᱩᱠᱩ ᱫᱚ ᱮᱲᱮᱨ ᱵᱷᱳᱡᱽᱯᱩᱨᱤ ᱠᱚ ᱦᱚᱸ ᱩᱫᱽᱫᱷᱤᱱ, ᱵᱷᱳᱡᱽᱯᱩᱨᱤ ᱵᱚᱨᱚᱝ ᱩᱱᱟᱹᱜ ᱰᱚᱵᱚᱞ ᱢᱤᱱᱤᱝ ᱵᱟᱝ ᱠᱚ ᱥᱮᱨᱮᱧᱟ, ᱡᱮᱢᱚᱱ ᱱᱩᱠᱩ ᱥᱟᱱᱛᱟᱲᱤ ᱥᱤᱝᱜᱟᱨ ᱠᱚ ᱥᱮᱨᱮᱧ ᱮᱫᱟ ᱮᱲᱮ᱾ ऐसा मत करो मेरी जान, लाइफ में कुछ अच्छा करो यार। ᱵᱷᱳᱡᱽᱯᱩᱨᱤ ᱵᱚᱨᱚᱝ ᱠᱚ ᱵᱟᱹᱜᱤᱭᱟᱜ ᱠᱟᱱᱟ ᱰᱚᱵᱚᱞ ᱢᱤᱱᱤᱝ ᱥᱮᱨᱮᱧ᱾ ᱱᱮᱛᱟᱨ ᱵᱷᱳᱡᱽᱯᱩᱨᱤ ᱠᱚ ᱵᱟᱹᱜᱤᱭᱮᱫ ᱠᱷᱟᱱ ᱱᱮᱛᱟᱨ ᱫᱚ ᱥᱟᱱᱛᱟᱲᱤ ᱦᱚᱲ ᱠᱚ ᱥᱩᱨᱩ ᱠᱟᱫᱟ ᱰᱚᱵᱚᱞ ᱢᱤᱱᱤᱝ ᱥᱮᱨᱮᱧ ᱥᱮᱨᱮᱧ᱾ ᱟᱵᱮ ᱭᱟᱨ, ᱛᱷᱚᱲᱟ ᱫᱚ ᱞᱟᱡᱟᱜ ᱯᱮ ᱮᱲᱮ, ᱚᱱᱟ ᱞᱟᱹᱜᱤᱫ ᱜᱮᱛᱚ ᱟᱵᱚᱣᱟᱜ ᱥᱟᱱᱛᱟᱲᱤ ᱥᱚᱢᱟᱡᱽ ᱫᱚ ᱰᱩᱵᱩᱡᱚᱜ ᱠᱟᱱᱟ᱾ ᱪᱤᱠᱟᱭ ᱞᱟᱹᱜᱤᱫ? ᱛᱷᱚᱲᱟ ᱢᱚᱡᱽ ᱧᱚᱜ ᱥᱮᱨᱮᱧ ᱯᱮ ᱮᱲᱮ, ᱡᱟᱛᱮ ᱫᱤᱠᱩ ᱦᱚᱸᱠᱚ ᱠᱩᱥᱤᱭᱟᱜ, ᱫᱤᱠᱩ ᱦᱚᱸᱠᱚ ᱵᱩᱡᱽ ᱮᱫᱟ ᱡᱮ ᱱᱚᱣᱟ ᱰᱚᱵᱚᱞ ᱢᱤᱱᱤᱝ ᱥᱮᱨᱮᱧ ᱠᱟᱱᱟ ᱮᱲᱮ᱾ शर्म करो, भगवान से डरो भोसड़ी वालों, भगवान से डरो। ᱥᱮᱨᱮᱧᱮᱫ ᱠᱷᱟᱡ ᱫᱚ ᱢᱚᱡᱽ ᱛᱮ ᱥᱮᱨᱮᱧ ᱢᱮ, ᱟᱨ ᱡᱩᱫᱤ ᱥᱮᱨᱮᱧ ᱡᱩᱫᱤ ᱵᱟᱢ ᱵᱟᱲᱟᱭᱟ, ᱛᱟᱦᱚᱞᱮ ᱪᱟᱞᱟᱜ ᱢᱮ ᱦᱤᱢᱟᱞᱚᱭ ᱨᱮ ᱞᱟᱝᱴᱟ ᱠᱟᱛᱮ ᱛᱚᱯᱚᱥᱥᱟᱭ ᱢᱮ, ᱵᱟᱥ, ᱟᱨ ᱪᱮᱫ ᱜᱮ ᱵᱟᱝ ᱠᱟᱹᱢᱤ ᱦᱩᱭᱩᱜ ᱛᱟᱢᱟ᱾ ठीक বলেছো। ᱰᱚᱵᱚᱞ ᱢᱤᱱᱤᱝ ᱥᱮᱨᱮᱧ ᱥᱮᱨᱮᱧ ᱛᱮ ᱥᱟᱱᱛᱟᱲ ᱥᱚᱢᱟᱡᱽ ᱫᱚᱠᱚ ᱰᱩᱵᱟᱹᱣ ᱪᱟᱵᱟ ᱠᱮᱫᱟ, ᱥᱤᱲᱤᱡ ᱪᱟᱵᱟ ᱠᱮᱫᱟ ᱠᱚ᱾ ᱱᱤᱝᱠᱟᱱ ᱦᱚᱲᱮᱢ ᱨᱳᱥᱴ ᱠᱚᱣᱟ, ᱱᱤᱝᱠᱟᱱ ᱦᱚᱲᱟᱜ ᱜᱮ ᱞᱟᱡᱟᱣ ᱵᱟᱹᱱᱩᱜᱼᱟ᱾ ᱛᱚ ᱡᱟᱭᱦᱳᱠ, ᱛᱮᱦᱮᱧ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱯᱮ ᱟᱹᱭᱠᱟᱹᱣ ᱠᱮᱫᱟ, ᱛᱚ ᱢᱤᱫᱴᱮᱱ ᱞᱟᱭᱤᱠ ᱮᱢᱟᱜ ᱯᱮ, ᱟᱨ ᱪᱮᱱᱮᱞ ᱨᱮ ᱡᱩᱫᱤ ᱱᱟᱣᱟ ᱠᱟᱱᱟ ᱯᱮ, ᱛᱟᱦᱚᱞᱮ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱳᱨ ᱛᱮ ᱫᱟᱵᱟᱣ ᱯᱮ, ᱡᱟᱛᱮ ᱱᱮᱠᱥᱴ ᱵᱷᱤᱰᱤᱭᱳ ᱡᱚᱛᱚ ᱠᱷᱚᱱ ᱞᱟᱦᱟ ᱨᱮᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ, ᱛᱚᱛᱚᱠᱷᱚᱱ ᱞᱟᱹᱜᱤᱫ ᱫᱚ ᱴᱟᱴᱟ᱾